ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱢᱤᱫᱴᱟᱝ ᱯᱨᱚᱥᱱᱚᱧ ᱠᱩᱞᱤ ᱵᱚᱱᱟ, ᱟᱵᱚ ᱥᱟᱱᱟᱢ ᱥᱟᱱᱛᱟᱲ ᱢᱟᱹᱱᱢᱤ ᱥᱟᱶᱛᱮ ᱱᱚᱣᱟ ᱫᱩᱱᱤᱭᱟᱹ ᱫᱷᱟᱹᱨᱛᱤ ᱨᱮᱱ ᱡᱟᱦᱟᱸᱭ ᱟᱵᱚ ᱠᱷᱮᱨᱣᱟᱞ ᱵᱚᱭᱦᱟ ᱠᱚ ᱢᱮᱱᱟᱜ ᱵᱚᱱᱟ, ᱞᱟᱹᱭ ᱫᱟᱲᱮᱭᱟᱜᱼᱟ ᱵᱚᱱ ᱢᱟᱹᱱᱢᱤ ᱡᱤᱵᱚᱱ ᱨᱮᱭᱟᱜ ᱢᱩᱞᱞᱚ ᱛᱤᱱᱟᱹᱜᱼᱟ? ᱟᱹᱰᱤᱜᱟᱱ ᱦᱚᱲ ᱴᱷᱮᱡ ᱜᱮ ᱱᱚᱣᱟ ᱠᱩᱠᱞᱤ ᱨᱮᱭᱟᱜ ᱛᱮᱞᱟ ᱵᱟᱹᱱᱩᱜᱼᱟ᱾ ᱛᱚ ᱪᱚᱞᱚ, ᱛᱮᱦᱮᱧ ᱤᱧᱤᱧ ᱞᱟᱹᱭ ᱟᱵᱚᱱ ᱠᱟᱱᱟ ᱢᱟᱹᱱᱢᱤ ᱡᱤᱵᱚᱱ ᱨᱮᱭᱟᱜ ᱢᱩᱞᱞᱚ ᱛᱤᱱᱟᱹᱜᱼᱟ᱾ ᱛᱚ ᱱᱚᱣᱟ ᱯᱨᱚᱥᱱᱚ ᱡᱚᱠᱷᱚᱱ ᱜᱤᱧ ᱠᱩᱞᱤ ᱠᱮᱫ ᱯᱮᱭᱟ, ᱟᱯᱮ ᱥᱟᱱᱟᱢ ᱦᱚᱲ ᱜᱮ ᱠᱟᱹᱴᱤᱡ ᱦᱚᱛᱚᱵᱟᱠ ᱮᱱᱟ ᱯᱮ, ᱞᱟᱹᱭᱟ, "ᱱᱚᱣᱟ ᱫᱚ ᱪᱮᱫ ᱠᱟᱱ ᱯᱨᱚᱥᱱᱚ ᱠᱟᱱᱟ?" ᱠᱤᱱᱛᱩ ᱱᱚᱣᱟ ᱯᱨᱚᱥᱱᱚ ᱨᱮᱭᱟᱜ ᱢᱤᱫᱴᱟᱝ ᱯᱨᱚᱯᱟᱨ ᱥᱤᱜᱱᱤᱯᱷᱤᱠᱮᱱᱴ ᱛᱟᱛᱯᱚᱨᱡᱚ ᱢᱮᱱᱟᱜᱼᱟ᱾ ᱛᱮᱦᱮᱧ ᱫᱚ ᱚᱱᱟ ᱠᱟᱹᱦᱱᱤ ᱛᱟᱞᱟᱛᱮ ᱢᱤᱫᱴᱟᱝ ᱤᱧᱤᱧ ᱵᱩᱡᱷᱟᱹᱣ ᱟᱵᱚᱱᱟ᱾ ᱜᱟᱛᱮ ᱠᱚ, ᱠᱟᱹᱦᱱᱤ ᱫᱚ ᱱᱚᱣᱟ ᱱᱚᱝᱠᱟᱱᱟᱜ ᱠᱟᱱᱟ᱾ ᱢᱤᱫᱴᱟᱝ ᱟᱛᱩ ᱨᱮ, ᱢᱤᱫᱴᱟᱝ ᱨᱮᱸᱜᱮᱡ ᱟᱛᱩ ᱨᱮ ᱢᱤᱫ ᱫᱤᱱ ᱦᱤᱞᱳᱜ ᱢᱤᱫᱴᱟᱝ ᱥᱟᱹᱫᱷᱩ ᱵᱟᱵᱟᱭ ᱦᱮᱡ ᱮᱱᱟ᱾ ᱥᱟᱹᱫᱷᱩ ᱵᱟᱵᱟ ᱦᱮᱡ ᱠᱟᱛᱮᱫ ᱥᱟᱱᱟᱢ ᱦᱚᱲ ᱜᱮ ᱟᱠᱚᱣᱟᱜ ᱥᱚᱢᱚᱥᱥᱟ ᱨᱮᱭᱟᱜ ᱠᱟᱛᱷᱟ ᱞᱟᱹᱭ ᱯᱟᱥᱱᱟᱣ ᱟᱠᱚ ᱠᱟᱱ ᱛᱟᱦᱮᱸᱫ᱾ ᱢᱤᱫᱴᱟᱝ ᱟᱛᱩ ᱴᱚᱞᱟ ᱨᱮ ᱪᱟᱞᱟᱣ ᱮᱱᱟ, ᱚᱸᱰᱮᱱ ᱠᱚ ᱦᱚᱲ ᱫᱚ ᱢᱮᱠᱥᱤᱢᱟᱢ ᱦᱚᱲ ᱟᱹᱰᱤ ᱠᱚᱥᱴᱚ ᱛᱟᱞᱟᱛᱮ ᱡᱤᱵᱚᱱ ᱠᱚ ᱠᱷᱟᱸᱰᱟᱣᱮᱫ ᱛᱟᱦᱮᱸᱫ᱾ ᱮᱵᱟᱨ ᱚᱱᱟ ᱵᱷᱤᱲ ᱛᱟᱞᱟ ᱠᱷᱚᱡ ᱜᱮ ᱢᱤᱫᱴᱟᱝ ᱦᱚᱲᱮ ᱩᱰᱩᱠ ᱮᱱᱟ᱾ ᱩᱰᱩᱠ ᱠᱟᱛᱮ ᱢᱮᱛᱟᱭ ᱠᱟᱱᱟ, "ᱢᱚᱦᱟᱨᱟᱡᱽ, ᱱᱚᱜᱼᱚ ᱱᱚᱝᱠᱟ ᱤᱧᱟᱹᱜ ᱥᱚᱢᱚᱥᱥᱟ, ᱯᱨᱚᱪᱩᱨ ᱥᱚᱢᱚᱥᱥᱟ᱾ ᱤᱧᱟᱹᱜ ᱡᱟᱦᱟᱸ ᱴᱟᱠᱟ ᱯᱩᱭᱥᱟᱹ ᱛᱟᱦᱮᱸ ᱠᱟᱱᱟ, ᱚᱱᱟ ᱢᱟ ᱪᱟᱵᱟ ᱟᱠᱟᱱ ᱛᱤᱧᱟ᱾ ᱤᱧᱟᱹᱜ ᱵᱟᱹᱫᱽ ᱵᱟᱹᱭᱦᱟᱹᱲ ᱡᱟ ᱠᱤᱪᱷᱩ ᱛᱟᱦᱮᱸ ᱠᱟᱱᱟ, ᱥᱟᱱᱟᱢ ᱜᱮ ᱵᱚᱱᱫᱚᱠ ᱠᱟᱱᱟ᱾ ᱠᱷᱩᱵ ᱠᱚᱥᱴᱚ, ᱫᱩᱠᱠᱷᱚ, ᱡᱚᱱᱛᱨᱚᱱᱟ ᱠᱟᱛᱮᱫ ᱤᱧᱟᱹᱜ ᱡᱤᱭᱚᱱᱤᱧ ᱠᱷᱟᱸᱰᱟᱣᱮᱫᱼᱟ᱾ ᱡᱟᱦᱟᱱᱟᱜ ᱜᱮ ᱢᱤᱫᱴᱟᱝ ᱩᱯᱚᱫᱮᱥ ᱮᱢᱟᱹᱧ ᱢᱮ ᱵᱟᱧᱪᱟᱣ ᱰᱟᱦᱟᱨ ᱧᱟᱢ ᱞᱟᱹᱜᱤᱫ᱾" ᱮᱵᱟᱨ ᱡᱚᱛᱷᱟᱨᱤᱛᱤ ᱥᱟᱹᱫᱷᱩ ᱵᱟᱵᱟ ᱥᱮ ᱢᱚᱦᱟᱨᱟᱡᱽ ᱚᱱᱟ ᱠᱟᱛᱷᱟ ᱟᱸᱡᱚᱢ ᱠᱟᱛᱮᱫ ᱩᱱᱤ ᱩᱯᱚᱫᱮᱥᱮ ᱮᱢᱟᱫᱮᱭᱟ᱾ ᱢᱮᱛᱟᱭ ᱠᱟᱱᱟᱭ, "ᱡᱤᱭᱚᱱ ᱨᱮᱭᱟᱜ ᱡᱷᱚᱛᱚ ᱠᱤᱪᱷᱩ ᱟᱫ ᱠᱟᱛᱮᱫ ᱨᱮᱦᱚᱸ ᱢᱚᱱᱮ ᱫᱟᱲᱮ ᱛᱟᱦᱮᱸ ᱞᱮᱱ ᱠᱷᱟᱡ ᱚᱸᱰᱮ ᱠᱷᱚᱡ ᱟᱨᱦᱚᱸᱢ ᱛᱤᱸᱜᱩ ᱨᱟᱠᱟᱵ ᱫᱟᱲᱮᱭᱟᱜᱼᱟ᱾ ᱱᱮ ᱱᱚᱣᱟ ᱥᱟᱵ ᱢᱮ, ᱢᱤᱫᱴᱟᱝ ᱵᱞᱩ ᱯᱟᱛᱷᱚᱨᱤᱧ ᱮᱢᱟᱢ ᱠᱟᱱᱟ᱾ ᱱᱚᱣᱟ ᱯᱟᱛᱷᱚᱨ ᱟᱢ ᱵᱤᱠᱨᱤ ᱥᱮ ᱟᱹᱠᱷᱨᱤᱧ ᱠᱟᱛᱮᱫ ᱟᱢᱟᱜ ᱡᱤᱭᱚᱱ ᱨᱮᱭᱟᱜ ᱡᱟᱦᱟᱸ ᱜᱷᱟᱴᱛᱤ ᱥᱮ ᱟᱢ ᱡᱟᱦᱟᱸ ᱰᱮᱯᱷᱤᱥᱤᱴ ᱨᱮᱢ ᱪᱟᱞᱟᱜ ᱠᱟᱱᱟ ᱥᱮ ᱟᱢᱟᱜ ᱡᱟᱦᱟᱸ ᱴᱟᱠᱟ ᱯᱩᱭᱥᱟᱹ ᱨᱮᱭᱟᱜ ᱜᱷᱟᱴᱛᱤ, ᱚᱱᱟ ᱟᱢᱟᱜ ᱯᱩᱨᱟᱹᱜ ᱛᱟᱢᱟ᱾" ᱮᱵᱟᱨ ᱥᱟᱹᱫᱷᱩ ᱵᱟᱵᱟᱣᱟᱜ ᱠᱟᱛᱷᱟ ᱢᱚᱛᱚ ᱩᱱᱤ ᱨᱮᱸᱜᱮᱡ ᱦᱚᱲ ᱚᱱᱟ ᱯᱟᱛᱷᱚᱨᱮ ᱥᱟᱵ ᱠᱮᱜᱼᱟ᱾ ᱥᱟᱵ ᱠᱟᱛᱮᱫ ᱮ ᱪᱟᱞᱟᱣ ᱮᱱᱟ᱾ ᱥᱚᱨᱵᱚᱯᱨᱚᱛᱷᱚᱢᱮ ᱪᱟᱞᱟᱣ ᱮᱱᱟ ᱢᱤᱫᱴᱟᱝ ᱥᱚᱵᱽᱡᱤ ᱵᱟᱞᱟ ᱴᱷᱮᱡ᱾ ᱥᱚᱵᱽᱡᱤ ᱵᱟᱞᱟ ᱴᱷᱮᱡ ᱥᱮᱱ ᱠᱟᱛᱮ ᱢᱮᱛᱟᱭ ᱠᱟᱱᱟ, "ᱱᱚᱣᱟ ᱯᱟᱛᱷᱚᱨᱤᱧ ᱟᱹᱠᱷᱨᱤᱧᱟ, ᱱᱚᱣᱟ ᱵᱤᱱᱤᱢᱚᱭ ᱛᱮ ᱛᱤᱱᱟᱹᱜ ᱴᱟᱠᱟᱢ ᱤᱢᱟᱹᱧᱟ?" ᱮᱵᱟᱨ ᱥᱚᱵᱽᱡᱤ ᱵᱟᱞᱟ ᱚᱱᱟ ᱯᱟᱛᱷᱚᱨ ᱥᱟᱵ ᱠᱟᱛᱮ ᱧᱮᱞ ᱠᱮᱜᱼᱟ, ᱧᱮᱞ ᱵᱟᱲᱟ ᱠᱮᱜᱼᱟᱭ, ᱟᱹᱰᱤ ᱪᱮᱦᱨᱟ ᱯᱟᱛᱷᱚᱨ ᱠᱟᱱᱟ᱾ ᱟᱫᱚ ᱩᱱᱤ ᱫᱚᱭ ᱞᱟᱹᱭᱮᱜᱼᱟ, "ᱱᱚᱣᱟ ᱯᱟᱛᱷᱚᱨ ᱢᱟ ᱠᱷᱩᱵ ᱪᱮᱦᱨᱟ ᱜᱮ ᱧᱮᱞᱚᱜ ᱠᱟᱱᱟ, ᱱᱚᱣᱟ ᱯᱟᱛᱷᱚᱨ ᱤᱧ ᱡᱩᱫᱤᱢ ᱤᱢᱟᱹᱧ ᱠᱷᱟᱡ 100 ᱴᱟᱠᱟ ᱞᱟᱝ ᱮᱢᱟᱢᱟ᱾" ᱮᱵᱟᱨ ᱚᱱᱟ 100 ᱴᱟᱠᱟ ᱩᱱᱤ ᱵᱟᱝ ᱠᱷᱩᱥᱤ ᱠᱟᱛᱮᱫ ᱟᱨ ᱢᱤᱫ ᱦᱚᱲ ᱴᱷᱮᱡ ᱪᱟᱞᱟᱣ ᱮᱱᱟ, ᱡᱟᱦᱟᱸ ᱠᱚ ᱞᱟᱹᱭᱟ ᱠᱩᱢᱟᱹᱨ ᱴᱷᱮᱡ ᱪᱟᱞᱟᱣᱮᱱᱟ᱾ ᱠᱩᱢᱟᱹᱨ ᱫᱚ, ᱠᱩᱢᱟᱹᱨ ᱢᱟᱱᱮ ᱱᱟᱜ ᱡᱟᱦᱟᱸᱭ ᱴᱩᱠᱩᱡ ᱠᱚ ᱵᱮᱱᱟᱣᱟ, ᱩᱱᱤ ᱴᱷᱮᱡ ᱪᱟᱞᱟᱣᱮᱱᱟ᱾ ᱮᱵᱟᱨ ᱩᱱᱤ ᱴᱷᱮᱡ ᱪᱟᱞᱟᱣ ᱠᱟᱛᱮ ᱚᱸᱰᱮ ᱧᱮᱞ ᱵᱟᱲᱟ ᱠᱮᱜᱼᱟ, ᱚᱱᱟ ᱯᱟᱛᱷᱚᱨᱮ ᱮᱢᱟ ᱫᱮᱭᱟ, ᱡᱮ ᱢᱮᱛᱟᱭ ᱠᱟᱱᱟᱭ, "ᱱᱚᱣᱟ ᱯᱟᱛᱷᱚᱨᱤᱧ ᱮᱢᱟᱢᱟ, ᱟᱢ ᱚᱱᱟ ᱵᱤᱱᱤᱢᱚᱭᱮ ᱛᱤᱱᱟᱹᱜ ᱠᱟᱹᱣᱰᱤᱢ ᱤᱢᱟᱹᱧᱟ?" ᱮᱵᱟᱨ ᱩᱱᱤ ᱧᱮᱞ ᱵᱟᱲᱟ ᱠᱟᱛᱮ ᱧᱮᱞ ᱠᱮᱜᱼᱟ, "ᱚ, ᱱᱚᱣᱟ ᱢᱟᱛᱚ ᱠᱷᱩᱵ ᱪᱚᱠᱢᱚᱠᱤ ᱯᱟᱛᱷᱚᱨ, ᱤᱧ ᱫᱚ 1000 ᱴᱟᱠᱟᱧ ᱮᱢᱟᱢᱟ᱾" ᱮᱵᱟᱨ ᱩᱱᱤ ᱚᱸᱰᱮ ᱠᱷᱚᱡ ᱵᱟᱭ ᱠᱷᱩᱥᱤ ᱞᱮᱱᱛᱮ ᱟᱨᱦᱚᱸ ᱮᱴᱟᱜ ᱦᱚᱲ ᱴᱷᱮᱡ ᱮ ᱪᱟᱞᱟᱣᱮᱱᱟ᱾ ᱢᱤᱫ ᱦᱚᱲ ᱥᱚᱱᱟ ᱵᱮᱵᱽᱥᱟᱭᱤ ᱴᱷᱮᱡ ᱪᱟᱞᱟᱣᱮᱱᱟ᱾ ᱥᱚᱱᱟ ᱵᱮᱵᱽᱥᱟᱭᱤ ᱧᱮᱞ ᱠᱟᱛᱮ ᱱᱚᱣᱟ, ᱩᱱᱤ ᱢᱟᱭ ᱵᱩᱡᱷᱟᱹᱣ ᱠᱮᱜᱼᱟ ᱡᱮ ᱱᱚᱣᱟ ᱯᱟᱛᱷᱚᱨ ᱨᱮᱭᱟᱜ ᱫᱚ ᱢᱤᱫᱴᱟᱝ ᱢᱩᱞᱞᱚ ᱢᱮᱱᱟᱜᱼᱟ᱾ ᱮᱵᱟᱨ ᱚᱱᱟ ᱯᱟᱛᱷᱚᱨ ᱢᱮᱛᱟ ᱫᱮᱭᱟᱭ ᱡᱮ, "ᱱᱚᱣᱟ ᱯᱟᱛᱷᱚᱨ ᱡᱩᱫᱤ ᱟᱢᱮᱢ ᱮᱢᱟᱹᱧᱟ, 1 ᱞᱟᱠᱷ ᱴᱟᱠᱟ ᱞᱟᱝ ᱮᱢᱟᱢᱟ᱾" ᱮᱵᱟᱨ ᱩᱱᱤ ᱡᱟᱦᱟᱸᱭ ᱨᱮᱸᱜᱮᱡ ᱦᱚᱲ, ᱩᱱᱤ ᱵᱩᱡᱷᱟᱹᱣ ᱧᱟᱢ ᱠᱮᱜᱼᱟᱭ ᱡᱮ ᱱᱚᱣᱟ ᱯᱟᱛᱷᱚᱨ ᱨᱮᱭᱟᱜ ᱫᱚ ᱢᱤᱫᱴᱟᱝ ᱢᱩᱞᱞᱚ ᱢᱮᱱᱟᱜᱼᱟ᱾ ᱛᱟᱨᱯᱚᱨᱮ ᱩᱱᱤ ᱵᱟᱭ ᱠᱷᱩᱥᱤᱭᱮᱱ ᱛᱮ ᱢᱤᱫ ᱦᱚᱲ ᱴᱷᱮᱡ ᱟᱨᱦᱚᱸ, ᱢᱟᱱᱮ ᱡᱟᱦᱟᱸ ᱠᱚ ᱞᱟᱹᱭᱟ ᱦᱤᱨᱟ ᱵᱮᱵᱽᱥᱟᱭᱤ, ᱦᱤᱨᱟ ᱵᱮᱵᱽᱥᱟᱭᱤ ᱴᱷᱮᱡ ᱮ ᱪᱟᱞᱟᱣᱮᱱᱟ᱾ ᱦᱤᱨᱟ ᱵᱮᱵᱽᱥᱟᱭᱤ ᱴᱷᱮᱡ ᱪᱟᱞᱟᱣ ᱠᱟᱛᱮᱫ, ᱩᱱᱤ ᱡᱚᱠᱷᱚᱱᱮ ᱮᱢᱟ ᱫᱮᱭᱟ, ᱦᱤᱨᱟ ᱵᱮᱵᱽᱥᱟᱭᱤ ᱨᱤᱱᱤᱡ ᱡᱟᱦᱟᱸᱭ ᱢᱟᱹᱞᱤᱠ, ᱩᱱᱤ ᱡᱚᱠᱷᱚᱱᱮ ᱮᱢᱟ ᱫᱮᱭᱟ, ᱮᱵᱟᱨ ᱩᱱᱤ ᱚᱱᱟ ᱧᱮᱞ ᱠᱟᱛᱮᱫ ᱜᱮ ᱦᱚᱛᱚᱵᱟᱠ, ᱚᱵᱟᱠ ᱩᱛᱟᱹᱨ ᱮᱱᱟᱭ᱾ ᱩᱱᱤ ᱢᱟᱭ ᱞᱟᱹᱭᱮᱜᱼᱟ, "ᱥᱟᱨᱟ ᱡᱤᱵᱚᱱ ᱨᱮ ᱱᱚᱣᱟ ᱯᱟᱛᱷᱚᱨ ᱤᱧ ᱢᱮᱫ ᱛᱮ ᱧᱮᱞ ᱠᱷᱟᱹᱛᱤᱨ, ᱢᱟᱱᱮ ᱛᱟᱺᱜᱤ ᱛᱟᱲᱟᱜ ᱨᱮ ᱢᱤᱱᱟᱹᱧᱟ᱾ ᱱᱚᱣᱟ ᱯᱟᱛᱷᱚᱨ ᱨᱮᱭᱟᱜ ᱢᱩᱞᱞᱚ ᱫᱚ ᱦᱩᱭᱩᱜ ᱠᱟᱱᱟ, ᱢᱟᱱᱮ ᱯᱤᱭᱟᱨᱞᱮᱥ, ᱢᱟᱱᱮ ᱞᱮᱥ, ᱢᱟᱱᱮ ᱢᱩᱞᱞᱚ, ᱚᱢᱩᱞᱞᱚ᱾ ᱤᱧᱟᱹᱜ ᱡᱟᱦᱟᱸ ᱠᱤᱪᱷᱩ ᱢᱮᱱᱟᱜᱼᱟ ᱱᱚᱣᱟ ᱫᱚᱠᱟᱱ ᱨᱮ ᱦᱤᱨᱟ, ᱱᱚᱣᱟ ᱠᱚ ᱟᱹᱠᱷᱨᱤᱧ ᱠᱟᱛᱮ ᱨᱮᱦᱚᱸ ᱱᱚᱣᱟ ᱯᱟᱛᱷᱚᱨ ᱫᱚ ᱤᱧ ᱫᱚ ᱵᱟᱹᱧ ᱠᱤᱨᱤᱧ ᱫᱟᱲᱮᱭᱟᱜᱼᱟ᱾" ᱜᱟᱛᱮ ᱠᱚ, ᱱᱚᱣᱟ ᱠᱟᱹᱦᱱᱤ ᱛᱟᱞᱟᱛᱮ ᱟᱵᱚ ᱥᱟᱱᱟᱢ ᱦᱚᱲ ᱠᱚᱜᱮ ᱵᱚᱱ ᱵᱩᱡᱷᱟᱹᱣᱮᱜᱼᱟ ᱡᱮ ᱢᱟᱹᱱᱢᱤ ᱡᱤᱭᱚᱱ ᱨᱮᱦᱚᱸ ᱢᱤᱫᱴᱮᱱ ᱱᱚᱣᱟ ᱫᱚ ᱢᱩᱞᱞᱚᱦᱤᱱ ᱡᱤᱵᱚᱱ ᱠᱟᱱᱟ᱾ ᱱᱚᱣᱟ ᱫᱚ ᱢᱤᱫᱴᱟᱝ ᱵᱚᱸᱜᱟ ᱵᱩᱨᱩᱣᱟᱜ ᱡᱤᱭᱚᱱ ᱠᱟᱱᱟ᱾ ᱵᱚᱸᱜᱟ ᱵᱩᱨᱩᱣᱟᱜ ᱡᱮᱢᱚᱱ ᱟᱭᱢᱟ ᱜᱚᱴᱟᱝ ᱜᱩᱱ ᱥᱮ ᱠᱳᱣᱟᱞᱤᱴᱤ ᱢᱮᱱᱟᱜᱼᱟ, ᱡᱟᱦᱟᱸ ᱠᱤᱪᱷᱩ ᱠᱚᱨᱟᱣ ᱨᱮᱱᱟᱜ ᱢᱟᱹᱱᱢᱤ ᱡᱤᱭᱚᱱ ᱨᱮᱦᱚᱸ ᱚᱱᱟ ᱜᱩᱱ ᱜᱮ ᱢᱮᱱᱟᱜᱼᱟ᱾ ᱮᱵᱟᱨ ᱟᱵᱚ ᱥᱟᱫᱷᱟᱨᱚᱱ ᱦᱚᱲ, ᱤᱱ ᱡᱮᱱᱟᱨᱮᱞ, ᱡᱟᱦᱟᱸᱭ ᱱᱚᱣᱟ ᱵᱤᱥᱚᱭ, ᱢᱟᱱᱮ ᱱᱚᱣᱟ ᱜᱩᱱ ᱥᱮ ᱠᱳᱣᱟᱞᱤᱴᱤ ᱥᱮ ᱢᱟᱹᱱᱢᱤ ᱡᱤᱵᱚᱱ ᱨᱮᱭᱟᱜ ᱡᱟᱦᱟᱸ ᱯᱟᱣᱟᱨ, ᱚᱱᱟ ᱵᱟᱵᱚᱱ ᱩᱯᱚᱞᱚᱵᱽᱫᱷᱤ ᱫᱟᱲᱮᱭᱟᱜ ᱠᱷᱟᱹᱛᱤᱨ ᱤᱱ ᱡᱮᱱᱟᱨᱮᱞ ᱢᱮᱠᱥᱤᱢᱟᱢ ᱦᱚᱲ ᱡᱮᱱᱟᱨᱮᱞ ᱵᱷᱟᱵᱮ ᱠᱟᱛᱮ ᱜᱮ ᱡᱤᱵᱚᱱ ᱵᱚᱱ ᱠᱷᱟᱸᱰᱟᱣᱟ᱾ ᱛᱚᱵᱮ ᱜᱟᱛᱮ ᱠᱚ, ᱤᱧ ᱛᱮᱦᱮᱧ ᱱᱚᱣᱟ ᱠᱟᱹᱦᱱᱤ ᱥᱮ ᱦᱩᱰᱤᱧ ᱦᱩᱰᱤᱧ ᱠᱟᱹᱦᱱᱤ ᱛᱟᱞᱟᱛᱤᱧ ᱞᱟᱹᱭ ᱟᱵᱚᱱ ᱠᱟᱱᱟ, ᱢᱤᱫ ᱡᱤᱵᱚᱱ ᱨᱮᱜᱮ ᱟᱭᱢᱟ ᱜᱚᱴᱟᱝ ᱟᱹᱰᱤ ᱠᱤᱪᱷᱩ ᱠᱚᱨᱟᱣ ᱜᱟᱱᱚᱜᱼᱟ, ᱟᱨ ᱱᱚᱣᱟ ᱫᱚᱠᱚ ᱫᱟᱲᱮᱭᱟᱜᱼᱟ ᱢᱟᱹᱱᱢᱤ ᱜᱮ᱾ ᱡᱟᱭᱦᱳᱠ, ᱱᱚᱣᱟ ᱫᱚ ᱥᱯᱮᱥᱟᱞᱤ ᱡᱟᱦᱟᱸᱭ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱟᱠᱚᱣᱟᱜ ᱠᱟᱹᱢᱤ ᱥᱮ ᱰᱤᱯᱨᱮᱥᱚᱱ ᱠᱚᱨᱮ ᱠᱚ ᱦᱤᱡᱩᱜ ᱛᱮ ᱟᱹᱰᱤ ᱢᱟᱨᱟᱝ ᱢᱟᱨᱟᱝ ᱚᱜᱷᱚᱴᱚᱱ ᱠᱚ ᱜᱷᱚᱴᱟᱣᱟ, ᱩᱱᱠᱩ ᱡᱟᱛᱮ ᱱᱚᱣᱟ ᱠᱚ ᱵᱩᱡᱷᱟᱹᱣ ᱫᱟᱲᱮᱭᱟᱜ ᱢᱟ, ᱟᱠᱚ ᱱᱤᱡᱮ ᱠᱚ ᱤᱱᱠᱨᱤᱡᱚᱜ ᱢᱟ, ᱤᱱᱠᱨᱤᱡ ᱠᱟᱛᱮ ᱟᱵᱚ ᱥᱚᱢᱟᱡᱽ ᱨᱮᱭᱟᱜ ᱠᱟᱹᱢᱤ ᱨᱮᱠᱚ ᱢᱟᱱᱮ ᱡᱳᱜᱽᱫᱟᱱ ᱠᱚ ᱮᱢ ᱢᱟ, ᱥᱟᱶᱛᱮ ᱟᱡᱟᱜ ᱱᱤᱡᱮᱨᱟᱜ ᱯᱷᱤᱡᱤᱠᱮᱞ ᱰᱮᱵᱷᱞᱚᱯᱢᱮᱱᱴ, ᱢᱮᱱᱴᱟᱞ ᱰᱮᱵᱷᱞᱚᱯᱢᱮᱱᱴ, ᱥᱚᱢᱚᱥᱛᱚ ᱳᱵᱷᱟᱨᱚᱞ ᱴᱳᱴᱟᱞ ᱰᱮᱵᱷᱞᱚᱯᱢᱮᱱᱴ ᱡᱟᱛᱮ ᱦᱩᱭᱩᱜ ᱛᱟᱠᱚ ᱢᱟ, ᱱᱚᱣᱟ ᱨᱮ ᱢᱤᱫᱴᱟᱝ ᱠᱟᱹᱴᱤᱡ ᱢᱟᱪᱷᱟ ᱱᱚᱣᱟ ᱨᱮ ᱩᱫᱽᱫᱮᱥᱥᱚ᱾ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱫᱚ ᱱᱚᱣᱟ ᱫᱚ ᱤᱧᱟᱹᱜ ᱟᱢᱟᱜ ᱫᱚ ᱵᱟᱝᱟ, ᱱᱚᱣᱟ ᱫᱚ ᱥᱟᱱᱟᱢ ᱦᱚᱲᱟᱜ ᱪᱮᱱᱮᱞ ᱠᱟᱱᱟ᱾ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱠᱟᱜ ᱠᱷᱟᱡ ᱫᱚ ᱱᱚᱝᱠᱟᱱᱟᱜ ᱢᱳᱴᱤᱵᱷᱮᱥᱚᱱ ᱠᱟᱹᱦᱱᱤ ᱥᱮ ᱢᱟᱹᱱᱢᱤ ᱨᱤᱞᱮᱴᱮᱰ ᱠᱟᱹᱦᱱᱤ ᱥᱮ ᱥᱟᱨᱟ ᱫᱩᱱᱤᱭᱟᱹ ᱫᱷᱟᱹᱨᱛᱤ ᱨᱤᱞᱮᱴᱮᱰ ᱠᱟᱹᱦᱱᱤ ᱟᱯᱮ ᱠᱚ ᱥᱟᱢᱟᱝ ᱨᱮ ᱦᱤᱡᱩᱜᱼᱟ᱾ ᱟᱨ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱪᱮᱫ ᱞᱮᱠᱟ ᱵᱩᱡᱷᱟᱹᱜ ᱠᱟᱱᱟ ᱠᱟᱹᱦᱱᱤ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮᱫ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱡᱚᱦᱟᱨ᱾